ᱦᱟᱭ, ᱡᱚᱦᱟᱨ ᱥᱟᱱᱟᱢ ᱠᱚᱜᱮ᱾ ᱤᱧᱟᱹᱜ ᱟᱨ ᱢᱤᱫᱴᱟᱝ ᱵᱷᱞᱚᱜ ᱵᱷᱤᱰᱤᱭᱳ ᱨᱮ ᱥᱟᱹᱜᱩᱱ ᱫᱟᱨᱟᱢ᱾ ᱛᱚ ᱛᱮᱦᱮᱧ ᱫᱚ ᱫᱤᱫᱤ ᱥᱟᱞᱟᱜ ᱢᱤᱫᱴᱟᱝ ᱯᱨᱳᱜᱨᱟᱢ ᱢᱮᱱᱟᱜᱼᱟ ᱫᱷᱟᱹᱲᱩᱣᱟᱹ ᱥᱮᱫ, ᱚᱸᱰᱮ ᱞᱮ ᱪᱟᱞᱟᱜ ᱠᱟᱱᱟᱞᱮ᱾ ᱟᱨ ᱤᱧ, ᱫᱤᱫᱤ, ᱛᱟᱨᱯᱚᱨᱮ ᱠᱩᱴᱞᱩ ᱟᱨ ᱩᱱᱤ ᱵᱷᱟᱭ, ᱱᱩᱭ ᱢᱟᱱᱮ ᱠᱚᱨᱢᱚᱠᱟᱨ ᱠᱟᱱᱟᱭ ᱟᱨᱠᱤ, ᱱᱩᱭ ᱦᱚᱸ ᱛᱮᱦᱮᱧ ᱛᱚ ᱟᱞᱮ ᱟᱹᱛᱩ ᱨᱮᱱ ᱠᱟᱱ ᱜᱮᱭᱟᱭ, ᱛᱚ ᱩᱱᱤ ᱦᱚᱸ ᱛᱮᱦᱮᱧ ᱫᱚᱭ ᱪᱟᱞᱟᱜ ᱠᱟᱱᱟ ᱟᱞᱮ ᱥᱟᱞᱟᱜ᱾ ᱟᱨ ᱠᱟᱠᱩ ᱢᱟ ᱢᱮᱱᱟᱭ ᱜᱮ᱾ ᱛᱚ ᱯᱨᱚᱪᱚᱱᱰᱚ ᱨᱮᱸᱜᱮᱡ ᱠᱟᱜ ᱞᱮ ᱛᱟᱦᱮᱸᱫ, ᱠᱟᱨᱚᱱ 9:30, 10ᱴᱟ ᱚᱱᱠᱟ ᱵᱟᱡᱟᱣ ᱟᱠᱟᱱ ᱛᱟᱦᱮᱸᱫ᱾ ᱚᱱᱟ ᱦᱚᱛᱮᱡ ᱛᱮ ᱢᱤᱫᱴᱟᱝ ᱦᱳᱴᱮᱞ ᱨᱮᱞᱮ ᱛᱤᱸᱜᱩᱭᱮᱱᱟᱞᱮ ᱟᱨ ᱱᱚᱸᱰᱮ ᱫᱟᱠᱟ ᱞᱮ ᱡᱚᱢᱟ ᱢᱮᱱᱛᱮ, ᱠᱤᱱᱛᱩ ᱫᱟᱠᱟ ᱫᱚ ᱵᱟᱞᱮ ᱧᱟᱢ ᱞᱮᱫᱟ, ᱵᱤᱨᱭᱟᱱᱤ ᱞᱮ ᱧᱟᱢ ᱠᱮᱫᱟ᱾ ᱟᱨ ᱤᱧ ᱫᱚ ᱟᱹᱰᱤ ᱨᱟᱹᱥᱠᱟᱹ, ᱠᱟᱨᱚᱱ ᱵᱤᱨᱭᱟᱱᱤ ᱫᱚ ᱤᱧᱟᱹᱜ ᱢᱟᱱᱮ ᱥᱚᱵ ᱥᱚᱢᱚᱭ ᱟᱹᱰᱤ ᱯᱷᱮᱵᱟᱨᱮᱴ ᱡᱚᱢᱟᱜ ᱠᱟᱱ ᱛᱤᱧᱟᱹ᱾ ᱵᱚᱛᱚᱨ ᱦᱚᱸᱧ ᱵᱚᱛᱚᱨᱚᱜ ᱠᱟᱱ ᱛᱟᱦᱮᱸᱫ ᱡᱚᱢ ᱫᱟᱲᱮᱭᱟᱜ ᱟᱹᱧ ᱥᱮ ᱵᱟᱝ, ᱠᱟᱨᱚᱱ ᱤᱧ ᱢᱟ ᱡᱚᱢ ᱫᱚᱢᱮ ᱠᱚᱢ ᱠᱚᱢᱤᱧ ᱡᱚᱢᱮᱫ, ᱵᱟᱹᱧ ᱡᱚᱢ ᱫᱟᱲᱮᱭᱟᱜ ᱠᱟᱱᱟ, ᱨᱩᱪᱤ ᱵᱟᱝ ᱦᱮᱡ ᱟᱹᱧ ᱠᱟᱱᱟ ᱡᱚᱢ ᱨᱮᱱᱟᱜ᱾ ᱛᱚ ᱚᱱᱟ ᱦᱚᱛᱮᱡ ᱛᱮ ᱪᱤᱱᱛᱟᱹᱭᱮᱫ ᱛᱟᱦᱮᱸᱫ ᱤᱧ ᱡᱮ ᱡᱚᱢ ᱫᱟᱲᱮᱭᱟᱜ ᱟᱹᱧ ᱥᱮ ᱵᱟᱝ, ᱡᱚᱢ ᱫᱟᱲᱮᱭᱟᱜ ᱟᱹᱧ ᱥᱮ ᱵᱟᱝ, ᱥᱤᱵᱤᱞᱟ ᱥᱮ ᱵᱟᱝ, ᱠᱤᱱᱛᱩ ᱡᱚᱛᱷᱮᱥᱴᱚ ᱥᱤᱵᱤᱞ ᱠᱟᱱ ᱛᱟᱦᱮᱸᱫ᱾ ᱟᱨ 100 ᱴᱟᱠᱟ ᱛᱮ ᱵᱤᱨᱭᱟᱱᱤ, ᱢᱟᱱᱮ ᱪᱤᱠᱮᱱ ᱦᱚᱸᱞᱮ ᱧᱟᱢ ᱞᱮᱫᱟ ᱟᱨ ᱵᱤᱞᱤ ᱦᱚᱸᱠᱚ ᱮᱢᱟᱜ ᱞᱮ ᱛᱟᱦᱮᱸᱫ ᱠᱚ ᱟᱨ ᱟᱹᱞᱩ ᱦᱚᱸᱠᱚ ᱮᱢᱟᱜ ᱞᱮ ᱛᱟᱦᱮᱸᱫ 100 ᱴᱟᱠᱟ ᱛᱮ᱾ ᱛᱚ ᱤᱧ ᱫᱚ ᱟᱹᱰᱤ ᱢᱟᱱᱮ ᱵᱷᱟᱹᱜᱤᱧ ᱡᱚᱢ ᱠᱟᱫᱟ, ᱟᱹᱰᱤ ᱛᱨᱤᱯᱛᱤ ᱠᱟᱛᱮᱧ ᱡᱚᱢ ᱠᱮᱫᱟ᱾ ᱜᱮᱭᱟ ᱯᱮ, ᱟᱞᱮ ᱫᱚ ᱯᱮ ᱦᱚᱲ ᱡᱚᱛᱚ ᱞᱮ ᱡᱚᱢ ᱠᱟᱫᱟ ᱮᱠᱫᱚᱢ ᱥᱟᱯᱷᱟ ᱥᱟᱹᱯᱷᱤ᱾ ᱢᱮᱱᱠᱷᱟᱱ ᱱᱚᱜᱼᱚ ᱱᱟ ᱫᱷᱟᱨᱮ ᱱᱩᱭ, ᱱᱩᱭ, ᱟᱨ ᱱᱚᱜᱼᱚ ᱱᱟ ᱫᱷᱟᱨᱮ ᱱᱩᱭ, ᱱᱩᱠᱤᱱ ᱫᱚ ᱡᱚᱢ ᱜᱮ ᱵᱟᱹᱠᱤᱱ ᱡᱚᱢ, ᱦᱮᱸ, ᱞᱟᱸᱜᱟ ᱪᱟᱵᱟ ᱟᱠᱟᱱᱟ ᱠᱤᱱ, ᱵᱟᱹᱠᱤᱱ ᱡᱚᱢ ᱫᱟᱲᱮᱭᱟᱜ ᱠᱟᱱᱟ ᱠᱤᱱ᱾ ᱟᱨ ᱮᱠᱴᱟ ᱫᱮ ᱵᱷᱟᱭ, ᱰᱚᱜᱚᱨ ᱫᱤ ᱛᱤᱱᱟᱹᱜ ᱠᱤᱯᱴᱟᱹᱣ ᱟᱭ᱾ ᱢᱟᱱᱮ ᱟᱞᱮ ᱢᱮᱱᱟᱜ ᱞᱮᱭᱟ ᱢᱚᱬᱮ ᱦᱚᱲ, ᱢᱚᱬᱮ ᱦᱚᱲ ᱜᱮ᱾ ᱨᱮᱭᱟᱲ ᱠᱟᱱᱟ, ᱦᱮᱸ? ᱛᱤᱱᱟᱹᱜ ᱮᱢ ᱧᱩᱭᱟ ᱵᱟᱝ? ᱢᱤᱫ ᱰᱷᱚᱠ ᱠᱟᱛᱮ ᱧᱩ ᱞᱮᱠᱷᱟᱱ ᱜᱮ ᱱᱚᱣᱟ ᱫᱚ ᱡᱚᱛᱷᱮᱥᱴᱚ᱾ ᱱᱚᱣᱟ ᱡᱚᱢ ᱠᱟᱛᱮ ᱛᱮ ᱦᱟᱛᱟᱝ ᱦᱤᱲᱤᱧ ᱞᱮᱠᱷᱟᱱ ᱫᱚ ᱫᱟᱜ ᱨᱮᱸᱜᱮᱡ᱾ ᱦᱮᱸ, ᱴᱷᱤᱠ ᱜᱮᱭᱟ, ᱢᱮᱱᱠᱷᱟᱱ ᱟᱢ ᱛᱚ ᱟᱨ ᱢᱤᱫᱴᱟᱝ ᱠᱤᱨᱤᱧ ᱩᱪᱤᱛ ᱛᱟᱦᱮᱸ ᱠᱟᱱ ᱛᱟᱢᱟ ᱱᱚᱣᱟ᱾ ᱦᱟᱛᱟᱣ ᱢᱮ ᱟᱨ ᱢᱤᱫᱴᱟᱝ᱾ ᱵᱟᱹᱠᱤᱱ ᱡᱚᱢ ᱪᱟᱵᱟ ᱞᱮᱫᱟ ᱮᱠᱫᱚᱢ ᱱᱚᱜᱼᱚᱭ᱾ ᱦᱚᱲ ᱡᱚᱢ ᱵᱟᱠᱚ ᱧᱟᱢ ᱮᱫᱟ, ᱱᱩᱠᱤᱱ ᱫᱚ ᱡᱚᱢ ᱠᱟᱛᱮ, ᱧᱟᱢ ᱠᱟᱛᱮ ᱵᱟᱹᱠᱤᱱ ᱡᱚᱢ ᱮᱫᱟ᱾ ᱱᱚᱜᱼᱚᱭ ᱢᱟ ᱠᱚᱢ ᱠᱟᱛᱮ ᱜᱤᱧ ᱧᱟᱢ ᱠᱮᱫᱟ, ᱟᱨ ᱤᱧ ᱵᱟᱹᱧ ᱡᱚᱢ ᱫᱟᱲᱮᱭᱟᱜ ᱠᱟᱱᱟ, ᱮᱱᱛᱮ ᱨᱮᱦᱚᱸ ᱪᱮᱫ ᱞᱮᱠᱟ ᱥᱟᱯᱷᱟ ᱥᱟᱹᱯᱷᱤᱧ ᱡᱚᱢ ᱠᱮᱫᱟ, ᱯᱚᱭᱥᱟ ᱞᱟᱜᱟᱜ ᱠᱟᱱᱟ ᱥᱮ᱾ ᱥᱳ ᱜᱟᱛᱮ ᱠᱚ, ᱡᱟᱦᱟᱸ ᱨᱮ ᱟᱞᱮᱭᱟᱜ ᱯᱨᱳᱜᱨᱟᱢ ᱛᱟᱦᱮᱸ ᱠᱟᱱᱟ, ᱚᱸᱰᱮ ᱯᱷᱟᱭᱱᱟᱞᱤ ᱞᱮ ᱥᱮᱴᱮᱨ ᱟᱠᱟᱱᱟᱞᱮ᱾ ᱢᱟᱱᱮ ᱯᱩᱨᱟᱹᱯᱩᱨᱤ ᱫᱚ ᱟᱹᱣᱨᱤ ᱥᱮᱴᱮᱨᱚᱜᱼᱟ, ᱠᱤᱱᱛᱩ ᱢᱟᱱᱮ ᱥᱮᱴᱮᱨ ᱦᱮᱡ ᱠᱟᱱᱟᱞᱮ ᱟᱨᱠᱤ᱾ ᱛᱚ ᱦᱤᱡᱩᱜ ᱡᱚᱠᱷᱚᱱ ᱯᱨᱚᱪᱩᱨ ᱡᱷᱟᱢᱮᱞᱟ ᱦᱩᱭ ᱞᱮᱱᱟ, ᱠᱟᱨᱚᱱ ᱢᱟᱱᱮ ᱡᱟᱦᱟᱸ ᱟᱛᱳ ᱨᱮ ᱯᱨᱳᱜᱨᱟᱢ ᱦᱩᱭᱩᱜ ᱠᱟᱱᱟ, ᱚᱱᱟ ᱢᱟᱲᱟᱝ ᱟᱨ ᱚᱱᱟ ᱢᱟᱲᱟᱝ ᱟᱨ ᱢᱤᱫᱴᱟᱝ ᱟᱛᱳ ᱢᱮᱱᱟᱜᱼᱟ, ᱚᱸᱰᱮ ᱦᱚᱸ ᱢᱤᱫᱴᱟᱝ ᱫᱤᱠᱩ ᱯᱨᱳᱜᱨᱟᱢ ᱦᱩᱭᱩᱜ ᱠᱟᱱ ᱛᱟᱦᱮᱸᱫ᱾ ᱛᱚ ᱚᱸᱰᱮ ᱯᱨᱚᱪᱩᱨ ᱚᱱᱠᱟ ᱵᱷᱤᱲ ᱛᱟᱦᱮᱸ ᱠᱟᱱᱟ᱾ ᱟᱨ ᱟᱞᱮ ᱞᱮ ᱦᱤᱡᱩᱜ ᱠᱟᱱᱟᱞᱮ, ᱛᱚ ᱨᱟᱥᱛᱟ ᱵᱟᱠᱚ ᱟᱲᱟᱜ ᱟᱞᱮ ᱠᱟᱱ ᱛᱟᱦᱮᱸᱫ ᱠᱚ, ᱯᱨᱚᱪᱩᱨ ᱠᱚ ᱡᱷᱟᱢᱮᱞᱟᱭᱮᱫ ᱛᱟᱦᱮᱸᱫ, ᱦᱚᱲ ᱠᱚᱠᱚ ᱵᱩᱞ ᱦᱚᱸᱠᱚ ᱵᱩᱞ ᱠᱟᱱ ᱛᱟᱦᱮᱸᱫ ᱠᱚ᱾ ᱛᱚ ᱯᱨᱚᱪᱩᱨ ᱠᱚ ᱮᱜᱮᱨᱮᱫ ᱞᱮ ᱛᱟᱦᱮᱸᱫ ᱡᱮ, "ᱦᱮᱸ, ᱱᱩᱱᱟᱹᱜ ᱵᱷᱤᱲ ᱨᱮ ᱜᱟᱹᱰᱤ ᱯᱮ ᱠᱷᱟᱹᱲ ᱠᱟᱫᱟ", ᱢᱮᱱᱠᱷᱟᱱ ᱡᱟᱦᱟᱸ ᱨᱮ ᱟᱞᱮᱭᱟᱜ ᱯᱨᱳᱜᱨᱟᱢ ᱦᱩᱭᱩᱜ ᱠᱟᱱᱟ, ᱚᱸᱰᱮ ᱪᱟᱞᱟᱜ ᱞᱟᱹᱜᱤᱫ ᱚᱱᱟ ᱵᱮᱛᱤᱛᱚ ᱟᱫᱚ ᱮᱴᱟᱜ ᱨᱟᱥᱛᱟ ᱵᱟᱝ ᱛᱟᱦᱮᱸ ᱠᱟᱱᱟ᱾ ᱛᱚ ᱟᱞᱮ ᱦᱚᱸ ᱡᱳᱨ ᱠᱟᱛᱮ ᱚᱱᱠᱟ ᱛᱮᱜᱮᱞᱮ ᱦᱮᱡ ᱨᱮᱱᱟᱜ ᱞᱮ ᱪᱮᱥᱴᱟᱭᱮᱫ ᱛᱟᱦᱮᱸᱫ, ᱠᱤᱱᱛᱩ ᱢᱟᱱᱮ ᱚᱸᱰᱮ ᱨᱮᱱ ᱠᱚᱢᱤᱴᱤ ᱦᱚᱸ ᱮᱛᱚ ᱵᱟᱡᱮ ᱠᱚ ᱛᱟᱦᱮᱸ ᱠᱟᱱᱟ ᱡᱮ ᱩᱱᱠᱩ ᱟᱞᱮ ᱪᱮᱫ ᱠᱚᱠᱚ ᱦᱮᱞᱯ ᱞᱮᱭᱟ ᱛᱟ ᱫᱚ ᱵᱟᱝ, ᱢᱟᱱᱮ ᱩᱱᱠᱩ ᱦᱚᱸ ᱟᱞᱮ ᱯᱨᱚᱪᱩᱨ ᱠᱚ ᱢᱟᱱᱮ ᱮᱜᱮᱨᱮᱫ ᱞᱮ ᱛᱟᱦᱮᱸᱫ ᱠᱚ, ᱞᱟᱹᱭᱮᱫ ᱛᱟᱦᱮᱸᱫ ᱠᱚ ᱡᱮ, "ᱦᱮᱸ, ᱱᱚᱰᱮ ᱵᱟᱯᱮ ᱧᱮᱞ ᱮᱫᱟ ᱩᱱᱟᱹᱜ ᱵᱷᱤᱲ?" ᱟᱨ ᱠᱟᱛᱷᱟ ᱦᱩᱭᱩᱜ ᱠᱟᱱᱟ, ᱚᱸᱰᱮ ᱚᱱᱠᱟᱛᱮ ᱜᱟᱹᱰᱤ ᱫᱚ ᱛᱟᱵ ᱠᱚᱜ ᱠᱮᱭᱟ, ᱢᱮᱱᱠᱷᱟᱱ ᱪᱤᱠᱟᱹᱣ ᱠᱟᱫᱟ ᱠᱚ, ᱩᱱᱠᱩ ᱡᱚᱛᱚ ᱯᱟᱱᱛᱮ ᱯᱟᱱᱛᱮ ᱠᱚ ᱦᱤᱡᱩᱜ ᱠᱟᱱᱟ, ᱢᱚᱴᱚᱨ ᱥᱟᱭᱠᱮᱞ ᱛᱮ, ᱛᱟᱲᱟᱢ ᱛᱮ, ᱡᱚᱛᱚ ᱯᱟᱱᱛᱮ ᱯᱟᱱᱛᱮ ᱠᱚ ᱦᱤᱡᱩᱜ ᱠᱟᱱᱟ ᱠᱚ᱾ ᱛᱚ ᱚᱱᱟ ᱦᱚᱛᱮᱡ ᱛᱮ ᱯᱨᱚᱪᱩᱨ ᱡᱷᱟᱢᱮᱞᱟ ᱦᱩᱭ ᱟᱠᱟᱱ ᱛᱟᱦᱮᱸᱫ᱾ ᱟᱨ ᱛᱟᱨᱯᱚᱨᱮ ᱯᱨᱟᱭ ᱚᱸᱰᱮ 1-1.5 ᱜᱷᱚᱱᱴᱟ ᱞᱮ ᱛᱤᱸᱜᱩ ᱟᱠᱟᱱ ᱛᱟᱦᱮᱸᱫ᱾ ᱤᱱᱟᱹᱜ ᱛᱮᱜᱮ ᱱᱚᱰᱮ ᱨᱮᱱ ᱠᱚᱢᱤᱴᱤ ᱠᱚ ᱪᱟᱞᱟᱣᱱᱟ, ᱟᱨᱚ ᱜᱟᱹᱰᱤ ᱠᱚ ᱚᱸᱰᱮ ᱠᱷᱚᱱᱟᱜ ᱠᱚ ᱢᱟᱱᱮ, ᱪᱮᱫ ᱠᱚ ᱞᱟᱹᱭᱟ, ᱛᱟᱵ ᱟᱹᱜᱩ ᱠᱮᱫ ᱛᱟᱞᱮᱭᱟᱠᱚ, ᱵᱟᱠᱷᱟᱱ ᱦᱳᱭᱛᱳ ᱵᱟᱞᱮ ᱩᱰᱩᱠ ᱦᱮᱡ ᱦᱚᱫ ᱫᱟᱲᱮᱭᱟᱜ ᱠᱮᱭᱟ᱾ ᱛᱚ ᱡᱟᱠ ᱜᱮ, ᱮᱠᱫᱚᱢ ᱚᱸᱰᱮ ᱠᱷᱚᱱᱟᱜ ᱩᱰᱩᱠ ᱠᱟᱛᱮ ᱯᱷᱟᱭᱱᱟᱞᱤ ᱱᱚᱰᱮ ᱯᱨᱳᱜᱨᱟᱢ ᱡᱟᱦᱟᱸ ᱨᱮ ᱦᱩᱭᱩᱜ ᱠᱟᱱᱟ, ᱚᱸᱰᱮ ᱞᱮ ᱥᱮᱴᱮᱨ ᱮᱱᱟᱞᱮ᱾ ᱟᱨ ᱪᱮᱫ ᱠᱚ ᱞᱟᱹᱭᱟ, ᱟᱹᱛᱩ ᱨᱮᱱᱟᱜ ᱧᱩᱛᱩᱢ ᱫᱚ ᱦᱟᱯᱮ ᱦᱟᱸᱜ ᱞᱟᱦᱟᱨᱮ ᱚᱞ ᱚᱸᱰᱮ ᱨᱟᱠᱟᱵ ᱠᱟᱱ ᱛᱟᱦᱮᱸᱫ, ᱛᱚ ᱤᱧ ᱦᱚᱸ ᱵᱷᱟᱜᱮ ᱴᱷᱤᱠ ᱵᱟᱹᱧ ᱧᱟᱢ ᱮᱫᱟ ᱪᱮᱫ ᱟᱹᱛᱩ ᱛᱟᱦᱮᱸ ᱠᱟᱱᱟ ᱡᱮᱱᱚ, ᱵᱚᱨᱥᱚᱯᱚᱛᱤ, ᱯᱩᱨᱛᱤ, ᱵᱷᱟᱣᱫᱤ, ᱵᱷᱟᱣᱫᱤ ᱵᱟᱸᱫᱷᱜᱚᱲᱟ᱾ ᱟᱪᱪᱷᱟ, ᱟᱹᱛᱩ ᱧᱩᱛᱩᱢ ᱵᱷᱟᱣᱫᱤ ᱛᱟᱦᱮᱸ ᱠᱟᱱᱟ᱾ ᱛᱚ ᱡᱟᱜᱮ ᱚᱸᱰᱮ ᱞᱮ ᱥᱮᱴᱮᱨ ᱠᱟᱫᱟᱞᱮ᱾ ᱟᱨ ᱚᱸᱰᱮ ᱵᱚᱞᱚᱜ ᱴᱷᱮᱱ ᱟᱹᱰᱤ ᱪᱮᱦᱨᱟ ᱡᱷᱤᱞᱤᱠ ᱡᱷᱤᱯᱤᱨ ᱢᱟᱨᱥᱟᱞ ᱛᱮᱠᱚ ᱥᱟᱡᱟᱣ ᱟᱠᱟᱫ ᱛᱟᱦᱮᱸᱫ ᱠᱚ, ᱛᱚ ᱟᱹᱰᱤ ᱪᱮᱦᱨᱟ ᱧᱮᱞᱚᱜ ᱠᱟᱱ ᱛᱟᱦᱮᱸᱫ ᱟᱨᱠᱤ᱾ ᱟᱨ ᱜᱟᱹᱰᱤ ᱠᱷᱚᱱᱟᱜ ᱛᱚ ᱩᱱᱟᱹᱜ ᱵᱷᱟᱜᱮ ᱴᱷᱤᱠ ᱫᱚ ᱵᱟᱝ ᱟᱹᱭᱠᱟᱹᱜ ᱠᱟᱱ ᱛᱟᱦᱮᱸᱫ, ᱛᱟᱲᱟᱢ ᱛᱮ ᱠᱷᱟᱱ ᱟᱹᱰᱤ ᱪᱮᱦᱨᱟ ᱧᱮᱞᱚᱜ ᱠᱟᱱ ᱛᱟᱦᱮᱸᱫ᱾ ᱛᱚ ᱡᱟᱜᱮ ᱯᱷᱟᱭᱱᱟᱞᱤ ᱜᱨᱤᱱ ᱨᱩᱢ ᱨᱮ ᱵᱚᱞᱚ ᱠᱟᱛᱮ ᱫᱤᱫᱤ ᱦᱚᱸ ᱮᱠᱫᱚᱢ ᱥᱟᱹᱛ ᱥᱟᱯᱲᱟᱣ ᱮᱱᱟᱭ, ᱠᱟᱨᱚᱱ ᱚᱠᱛᱚ ᱟᱹᱰᱤ ᱠᱚᱢ ᱜᱮ ᱛᱟᱦᱮᱸ ᱠᱟᱱ ᱛᱟᱞᱮᱭᱟ, ᱠᱟᱨᱚᱱ ᱪᱮᱫ ᱠᱚ ᱞᱟᱹᱭᱟ, ᱞᱮᱴ ᱠᱟᱛᱮ ᱞᱮ ᱵᱚᱞᱚ ᱟᱠᱟᱱ ᱛᱟᱦᱮᱸᱫ ᱛᱚ᱾ ᱛᱚ ᱡᱟᱠ ᱜᱮ, ᱪᱚᱞᱚ, ᱥᱮᱴᱮᱨ ᱛᱚᱞᱮ ᱥᱮᱴᱮᱨ ᱠᱮᱫᱟ ᱛᱚ᱾ ᱥᱟᱡᱟᱣ ᱪᱟᱵᱟᱭᱮᱱᱟ᱾ ᱟᱨ ᱦᱚᱸᱜᱼᱚᱭ ᱛᱚᱨᱟ ᱰᱚᱜᱚᱨ ᱡᱷᱤᱠᱤᱢᱤᱠᱤ ᱡᱷᱤᱠᱤᱢᱤᱠᱤ ᱡᱟᱢᱟᱭ ᱦᱚᱨᱚᱜ ᱠᱟᱫᱟ᱾ ᱧᱩᱛ ᱜᱮ ᱧᱮᱞᱚᱜ ᱠᱟᱱᱟ᱾ ᱤᱧᱟᱹᱜ ᱢᱮᱫᱦᱟ ᱨᱮ ᱤᱭᱟᱹ ᱞᱟᱜᱟᱜ ᱠᱟᱱᱟ ᱛᱚ, ᱦᱮᱸ, ᱴᱷᱤᱠ ᱴᱷᱤᱠ᱾ ᱞᱟᱭᱤᱴ ᱵᱟᱝ ᱛᱮ ᱚᱱᱟ ᱫᱚ᱾ ᱛᱚ ᱱᱤᱛᱚᱜ ᱫᱚᱞᱮ ᱨᱩᱣᱟᱹᱲ ᱠᱟᱱᱟᱞᱮ ᱟᱨ ᱪᱮᱫ ᱠᱚ ᱞᱟᱹᱭᱟ, ᱛᱮᱦᱮᱧ ᱫᱚ ᱫᱚᱢᱮ ᱠᱟᱹᱴᱤᱡ ᱞᱮ ᱠᱷᱟᱹᱯᱟᱹᱨᱤ ᱠᱟᱱᱟᱞᱮ᱾ ᱦᱚᱞᱟ ᱞᱮ ᱠᱷᱟᱹᱯᱟᱹᱨᱤ ᱠᱟᱱᱟ ᱟᱨᱠᱤ, ᱦᱚᱞᱟ ᱞᱮ ᱠᱷᱟᱹᱯᱟᱹᱨᱤ ᱠᱟᱱᱟ᱾ ᱚᱱᱟ ᱡᱟᱭᱜᱟ ᱜᱮ ᱫᱚᱢᱮ ᱞᱮ ᱠᱚᱭᱚᱜ ᱦᱮᱸ, ᱚᱱᱟ ᱡᱟᱭᱜᱟ ᱜᱮ ᱫᱚᱢᱮ ᱞᱮ ᱠᱚᱭᱚᱜ ᱟᱹᱜᱩᱣᱟᱜ ᱠᱟᱱᱟ᱾ ᱛᱚ ᱛᱟᱵ ᱦᱚᱴᱚ ᱠᱟᱫᱟᱞᱮ, ᱚᱱᱟ ᱫᱚ ᱩᱱᱟᱹᱜ ᱠᱷᱟᱥ ᱡᱟᱭᱜᱟ ᱫᱚ ᱵᱟᱝ ᱠᱟᱱᱟ ᱟᱨᱠᱤ᱾ ᱚᱸᱰᱮ ᱦᱚᱸ ᱯᱨᱳᱜᱨᱟᱢ ᱜᱮ ᱦᱩᱭᱩᱜ ᱠᱟᱱ ᱛᱟᱦᱮᱸᱫ, ᱵᱷᱤᱲ ᱛᱟᱦᱮᱸ ᱠᱟᱱᱟ, ᱛᱚ ᱛᱷᱚᱲᱟ ᱵᱚᱦᱚᱛ ᱞᱮ ᱠᱷᱟᱹᱯᱟᱹᱨᱤ ᱠᱟᱱᱟ᱾ ᱛᱚ ᱴᱷᱤᱠ ᱜᱮᱭᱟ, ᱪᱚᱞᱚ ᱱᱤᱛᱚᱜ ᱫᱚ ᱚᱲᱟᱜ ᱨᱩᱣᱟᱹᱲ ᱦᱩᱭ ᱞᱮᱱ ᱜᱮ᱾ ᱟᱨ ᱮᱥᱤ ᱯᱮ ᱪᱟᱞᱟᱣ ᱠᱟᱫᱟ? ᱤᱧ ᱫᱚᱧ ᱟᱬᱜᱚ ᱟᱠᱟᱫ ᱩᱱᱠᱩ ᱠᱚᱲᱟ᱾ ᱱᱤᱛᱚᱜ ᱟᱞᱮ ᱵᱮᱞᱯᱟᱦᱟᱲᱤ ᱨᱮ ᱢᱮᱱᱟᱜ ᱞᱮᱭᱟ᱾ ᱟᱨ ᱫᱮᱨᱤ ᱠᱟᱹᱴᱤᱡ ᱞᱮ ᱫᱮᱨᱤᱭᱮᱱ ᱜᱮᱭᱟᱞᱮ᱾ ᱚᱸᱰᱮ ᱵᱨᱤᱡᱽ ᱨᱮᱞᱮ ᱛᱤᱸᱜᱩ ᱞᱮᱱᱟᱞᱮ ᱠᱟᱹᱴᱤᱡ, ᱚᱸᱰᱮ ᱯᱮᱢᱮᱱᱴ ᱵᱟᱲᱟ ᱠᱚ, ᱚᱸᱰᱮ ᱜᱮ ᱯᱮᱢᱮᱱᱴ ᱠᱮᱫᱟ ᱠᱚ ᱟᱨᱠᱤ᱾ ᱚᱸᱰᱮ ᱪᱮᱫ ᱠᱚ ᱢᱮᱛᱟᱜᱼᱟ, ᱪᱮᱫ ᱫᱷᱮᱲᱩᱣᱟ ᱥᱮ ᱪᱮᱫ ᱵᱨᱤᱡᱽ ᱢᱤᱫᱴᱮᱱ ᱢᱮᱱᱟᱜᱼᱟ ᱚᱸᱰᱮ, ᱚᱸᱰᱮ ᱟᱹᱰᱤ ᱜᱷᱟᱹᱲᱤᱡ ᱞᱮ ᱛᱤᱸᱜᱩ ᱟᱠᱟᱱ ᱛᱟᱦᱮᱸᱫ ᱞᱮ᱾ ᱟᱨ ᱱᱤᱛᱚᱜ ᱵᱮᱞᱯᱟᱦᱟᱲᱤ ᱨᱮ ᱡᱚᱢ ᱞᱟᱹᱜᱤᱫ ᱞᱮ, ᱟᱨ ᱫᱤᱫᱤ ᱫᱚ ᱵᱟᱭ ᱟᱬᱜᱚ ᱠᱟᱱᱟ ᱜᱟᱹᱰᱤ ᱠᱷᱚᱱᱟᱜ, ᱟᱨ ᱟᱞᱮ ᱜᱮᱞᱮ ᱟᱬᱜᱚ ᱠᱟᱱᱟ ᱱᱚᱜᱼᱚᱭ᱾ ᱟᱞᱮ ᱜᱮ ᱢᱮᱱᱟᱜ ᱞᱮᱭᱟ᱾ ᱛᱚ ᱡᱚᱢᱟᱞᱮ, ᱟᱨ ᱫᱤᱫᱤ ᱞᱟᱹᱜᱤᱫ ᱫᱚ ᱦᱟᱸᱜ ᱯᱟᱨᱥᱮᱞ ᱤᱫᱤᱭᱟᱞᱮ ᱦᱟᱸᱜ᱾ ᱴᱷᱤᱠ ᱜᱮᱭᱟ ᱛᱟᱦᱚᱞᱮ᱾ ᱦᱮᱡ ᱠᱟᱱ ᱛᱟᱞᱮᱭᱟ, ᱱᱩᱠᱩ ᱫᱚ ᱞᱩᱪᱤ ᱠᱚ ᱡᱚᱢ ᱫᱟᱠᱚ ᱩᱱᱠᱩ ᱫᱚ, ᱟᱨ ᱤᱧ ᱫᱚ ᱢᱩᱲᱤᱧ ᱡᱚᱢ ᱫᱟ, ᱠᱟᱨᱚᱱ ᱤᱧ ᱫᱚ ᱞᱩᱪᱤ ᱵᱟᱹᱧ ᱡᱚᱢ ᱫᱟᱲᱮᱭᱟᱜ ᱜᱮᱭᱟ᱾ ᱛᱚ ᱴᱷᱤᱠ ᱜᱮᱭᱟ, ᱪᱚᱞᱚ ᱡᱚᱢ ᱵᱟᱲᱟ ᱞᱮᱜᱮ ᱞᱮ᱾ ᱥᱳ ᱜᱟᱭᱤᱥ, ᱡᱚᱢ ᱠᱚ ᱦᱩᱭᱮᱱ ᱛᱟᱞᱮᱭᱟ ᱟᱨ ᱱᱤᱛᱚᱜ ᱫᱚᱞᱮ ᱪᱟᱞᱟᱜ ᱠᱟᱱᱟᱞᱮ ᱚᱲᱟᱜ᱾ ᱛᱚ ᱛᱟᱭᱚᱢ ᱫᱷᱟᱨᱮ ᱫᱤᱫᱤ ᱫᱚ ᱯᱩᱨᱟᱹ ᱡᱚᱢᱮ ᱫᱷᱩᱨᱟᱹᱣ ᱠᱟᱱᱟ ᱟᱨ ᱱᱚᱸᱰᱮ ᱫᱚ ᱥᱮᱨᱮᱧ ᱞᱮ ᱪᱟᱹᱞᱩ ᱟᱸᱡᱚᱢᱮᱫ ᱛᱟᱦᱮᱸᱫ ᱞᱮ, ᱚᱱᱟ ᱦᱚᱛᱮᱡ ᱛᱮ ᱤᱧ ᱫᱚ ᱡᱚᱛᱚ ᱠᱤᱪᱷᱩᱧ ᱢᱤᱭᱩᱴ ᱟᱠᱟᱫᱟ᱾ ᱟᱨ ᱱᱚᱜᱼᱚᱭ ᱛᱚᱨᱟ ᱫᱤᱫᱤ ᱱᱚᱣᱟ ᱫᱷᱟᱨᱮ ᱯᱩᱨᱟᱹ ᱠᱷᱟᱹᱡᱟᱹᱲᱤ, ᱪᱚᱯ ᱟᱨ ᱢᱟᱹᱨᱤᱪ ᱡᱚᱢᱮ ᱫᱷᱩᱨᱟᱹᱣ ᱠᱟᱱᱟ᱾ ᱱᱚᱝᱠᱟ ᱡᱚᱢ ᱜᱮ ᱫᱚᱢᱮ ᱠᱩᱥᱤᱭᱟᱜᱼᱟ ᱯᱞᱟᱥᱴᱤᱠ ᱨᱮ᱾ ᱛᱚ ᱡᱟᱜᱮ ᱪᱚᱞᱚ ᱪᱟᱞᱟᱣ ᱦᱩᱭ ᱞᱮᱱ ᱜᱮ ᱱᱤᱛᱚᱜ ᱫᱚ ᱚᱲᱟᱜ, ᱮᱠᱫᱚᱢ ᱟᱹᱰᱤ ᱥᱟᱱᱛᱤ ᱢᱚᱱᱮᱛᱮ ᱡᱟᱹᱯᱤᱫ ᱡᱟᱹᱯᱤᱫ ᱛᱮ᱾ ᱛᱚ ᱴᱷᱤᱠ ᱜᱮᱭᱟ᱾ ᱛᱚ ᱜᱟᱛᱮ ᱠᱚ, ᱯᱷᱟᱭᱱᱟᱞᱤ ᱚᱲᱟᱜ ᱞᱮ ᱥᱮᱴᱮᱨ ᱟᱠᱟᱫᱟ᱾ ᱟᱨ ᱪᱮᱫ ᱠᱚ ᱞᱟᱹᱭᱟ, ᱦᱟᱸᱰᱮ ᱱᱟᱰᱮ ᱛᱤᱸᱜᱩ ᱛᱤᱸᱜᱩ ᱛᱮᱞᱮ ᱦᱤᱡᱩᱜ ᱠᱟᱱ ᱛᱟᱦᱮᱸᱫ, ᱚᱱᱟ ᱦᱚᱛᱮᱡ ᱛᱮ ᱠᱟᱹᱴᱤᱡ ᱫᱮᱨᱤ ᱠᱟᱛᱮ ᱜᱮ ᱚᱲᱟᱜ ᱞᱮ ᱥᱮᱴᱮᱨ ᱠᱟᱫᱟ᱾ ᱢᱟᱱᱮ ᱡᱟᱦᱟᱸ ᱨᱮ 2 ᱜᱷᱚᱱᱴᱟ ᱛᱮ ᱥᱮᱴᱮᱨ ᱨᱮᱱᱟᱜ ᱠᱟᱛᱷᱟ, ᱚᱸᱰᱮ ᱞᱮ 4 ᱜᱷᱚᱱᱴᱟ ᱞᱮ ᱞᱟᱜᱟᱣ ᱠᱟᱫᱟ ᱚᱲᱟᱜ ᱥᱮᱴᱮᱨ ᱛᱮ᱾ ᱮᱠᱪᱩᱭᱮᱞᱤ ᱮᱠᱤ ᱵᱚᱭᱮᱥ ᱨᱮᱱ ᱦᱚᱲ ᱛᱟᱦᱮᱸ ᱱᱤᱭᱟᱹ ᱡᱟᱞᱟ, ᱡᱮ ᱪᱮᱫ ᱠᱚ ᱞᱟᱹᱭᱟ, ᱢᱟᱱᱮ ᱡᱚᱛᱚ ᱠᱟᱹᱢᱤ ᱜᱮ ᱟᱹᱰᱤ ᱞᱮᱴ ᱛᱮ ᱦᱩᱭᱩᱜᱼᱟ᱾ ᱛᱚ ᱡᱟᱠ ᱜᱮ, ᱚᱲᱟᱜ ᱞᱮ ᱥᱮᱴᱮᱨ ᱠᱟᱫᱟ᱾ ᱱᱤᱛᱚᱜ ᱠᱟᱹᱴᱤᱡ ᱯᱷᱨᱮᱥ ᱵᱟᱲᱟᱜ ᱦᱩᱭᱩᱜᱼᱟ, ᱡᱟᱹᱯᱤᱫ ᱵᱟᱲᱟᱭ ᱦᱩᱭᱩᱜᱼᱟ᱾ ᱟᱨ ᱦᱟᱸᱜ ᱢᱟᱢᱟ ᱚᱲᱟᱜ ᱥᱮᱫ ᱪᱟᱞᱟᱜ ᱞᱮ ᱞᱟᱹᱭᱫᱟ᱾ ᱛᱚ ᱪᱚᱞᱚ ᱛᱟᱦᱞᱮ, ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫ ᱫᱟ᱾ ᱢᱟ, ᱡᱚᱛᱚ ᱦᱚᱲ ᱜᱮ ᱡᱚᱦᱟᱨ ᱟᱨ ᱴᱟᱴᱟ᱾